ᱦᱟᱭ ᱜᱟᱛᱮ ᱠᱚ, ᱡᱚᱛᱚ ᱥᱟᱹᱜᱩᱱ ᱡᱚᱦᱟᱨ ᱤᱧᱟᱹᱜ ᱤᱭᱩᱴᱩᱵᱽ ᱪᱮᱱᱮᱞ ᱨᱮ᱾ ᱟᱯᱮ ᱵᱟᱲᱟᱭ ᱜᱮᱭᱟ, ᱤᱧᱟᱹᱜ ᱤᱭᱩᱴᱩᱵᱽ ᱪᱮᱱᱮᱞ ᱨᱟᱱ ᱨᱮᱦᱮᱫ ᱠᱚ ᱱᱤᱭᱟᱹ ᱠᱟᱛᱮ ᱡᱚᱛᱚᱣᱟᱜ ᱦᱤᱡᱩᱜ ᱠᱟᱱᱟ᱾ ᱢᱮᱱᱠᱷᱟᱱ ᱤᱧᱟᱹᱜ ᱢᱚᱱᱮ ᱠᱟᱱ ᱛᱤᱧᱟᱹ, ᱡᱟᱦᱟᱸᱴᱟᱜ ᱜᱮ ᱛᱮᱜᱮ ᱦᱚᱲ ᱵᱩᱡᱷᱟᱹᱣ ᱠᱚ ᱧᱟᱢ, ᱚᱠᱟᱴᱟᱜ ᱛᱮ ᱞᱟᱦᱟᱱᱛᱤ ᱠᱚ ᱧᱟᱢ, ᱚᱱᱟᱛᱮ ᱤᱧᱟᱹᱜ ᱤᱭᱩᱴᱩᱵᱽ ᱪᱮᱱᱮᱞ ᱨᱮ ᱡᱚᱛᱚ ᱞᱮᱠᱟᱱ ᱵᱷᱤᱰᱤᱭᱳᱧ ᱟᱯᱞᱳᱰ ᱮᱫᱟ᱾ ᱟᱨ ᱵᱷᱟᱜᱮ ᱵᱷᱟᱜᱮ ᱵᱷᱤᱰᱤᱭᱳ ᱯᱮ ᱧᱟᱢᱟ᱾ ᱨᱟᱱ ᱨᱮᱦᱮᱫ ᱦᱚᱸ ᱯᱨᱚᱛᱮᱠ ᱵᱟᱨ ᱟᱯᱰᱮᱴ ᱤᱧ ᱟᱹᱜᱩᱭᱮᱫ ᱠᱟᱱ ᱛᱟᱵᱚᱱ ᱜᱮᱭᱟ, ᱚᱠᱟ ᱫᱚ ᱵᱤᱥᱣᱟᱥ ᱧᱮᱞ ᱠᱟᱛᱮ ᱟᱭᱢᱟ ᱞᱮᱠᱟ᱾ ᱢᱮᱱᱠᱷᱟᱱ ᱱᱚᱜᱼᱚᱭ ᱛᱮᱦᱮᱧ ᱢᱤᱫᱴᱮᱡ ᱟᱯᱰᱮᱴ ᱤᱧ ᱟᱹᱜᱩ ᱟᱠᱟᱫ, ᱱᱚᱣᱟ ᱳᱭᱟᱨᱞᱮᱥ ᱥᱮ ᱚᱱᱟ ᱠᱚ ᱢᱮᱛᱟᱜ ᱠᱟᱨ ᱳᱭᱟᱨᱞᱮᱥ ᱵᱞᱩᱴᱩᱛᱷ ᱵᱟᱞᱟ ᱠᱟᱱ᱾ ᱟᱫᱚ ᱤᱭᱩᱴᱩᱵᱽ ᱨᱮ ᱟᱭᱢᱟ ᱞᱮᱠᱟᱱ ᱤᱭᱩᱴᱩᱵᱟᱨ ᱠᱚ ᱞᱟᱹᱭᱮᱫ ᱠᱟᱱ, ᱱᱚᱣᱟᱛᱮ ᱦᱟᱱᱠᱟᱭ ᱠᱟᱹᱢᱤᱭᱟ, ᱱᱚᱝᱠᱟᱭ ᱠᱟᱹᱢᱤᱭᱟ, ᱯᱟᱨ ᱚᱱᱠᱟ ᱫᱚ ᱵᱟᱭ ᱠᱟᱹᱢᱤᱭᱮᱫᱟ᱾ ᱚᱱᱟᱛᱮᱧ ᱞᱟᱹᱭᱮᱫ ᱠᱟᱱ ᱵᱚᱞᱮ ᱡᱮᱢᱚᱱ ᱟᱯᱮ ᱦᱚᱸ ᱱᱚᱝᱠᱟᱱ ᱞᱟᱯᱷᱲᱟ ᱨᱮ ᱟᱞᱚᱯᱮ ᱯᱟᱲᱟᱜ ᱢᱟ᱾ ᱵᱚᱞᱮ ᱠᱚᱢ ᱫᱟᱢ ᱛᱮ ᱧᱟᱢᱚᱜ ᱠᱟᱱᱟ, ᱡᱟᱹᱥᱛᱤ ᱵᱟᱝ, 300-400 ᱛᱮ᱾ ᱢᱮᱱᱠᱷᱟᱱ ᱟᱯᱮ ᱚᱱᱠᱟᱱᱟᱜ ᱟᱞᱚᱯᱮ ᱯᱟᱲᱟᱜ ᱢᱟ᱾ ᱱᱚᱣᱟ ᱵᱟᱭ ᱠᱟᱹᱢᱤᱭᱮᱫᱟ, ᱵᱟᱭ ᱥᱟᱯᱳᱨᱴ ᱫᱟ᱾ ᱤᱧ ᱟᱭᱢᱟ ᱞᱮᱠᱟ ᱞᱮᱜᱟ ᱠᱮᱫᱟ, ᱵᱟᱭ ᱠᱟᱹᱢᱤᱭᱮᱫ ᱛᱮ ᱟᱯᱮᱧ ᱢᱮᱛᱟ ᱯᱮ ᱠᱟᱱᱟ ᱡᱮᱢᱚᱱ ᱟᱞᱚᱯᱮ ᱦᱟᱛᱟᱣᱟ ᱱᱚᱝᱠᱟᱱᱟᱜ ᱫᱚ᱾ ᱡᱟᱦᱟᱸᱭ ᱵᱷᱤᱰᱤᱭᱳ ᱠᱚ ᱞᱟᱹᱭᱟ, ᱩᱱᱠᱩ ᱞᱤᱝᱠ ᱠᱚᱭ ᱠᱚᱯᱮ, ᱚᱠᱟ ᱠᱷᱚᱱ ᱯᱮ ᱦᱟᱛᱟᱣ ᱠᱟᱫᱟ᱾ ᱤᱧ ᱫᱚ ᱯᱷᱞᱤᱯᱠᱟᱨᱴ ᱠᱷᱚᱱ ᱢᱟᱸᱜᱟᱣ ᱞᱮᱫᱟ, ᱚᱱᱟ ᱫᱚ ᱵᱟᱭ ᱠᱟᱹᱢᱤᱭᱮᱫᱟ᱾ ᱟᱭᱢᱟ ᱞᱮᱠᱟᱧ ᱞᱮᱜᱟ ᱠᱮᱫᱟ᱾ ᱟᱨ ᱦᱩᱭ ᱫᱟᱲᱮᱭᱟᱜᱼᱟ ᱯᱟᱥᱮᱡ ᱚᱠᱟᱴᱟᱜ ᱢᱳᱵᱟᱭᱤᱞ ᱨᱮ ᱵᱞᱩᱴᱩᱛᱷ ᱵᱟᱹᱱᱩᱜᱼᱟ, ᱚᱱᱟᱨᱮ ᱦᱩᱭ ᱫᱟᱲᱮᱭᱟᱜᱼᱟ ᱥᱮᱨᱮᱧ ᱠᱚᱫᱚ ᱠᱟᱱᱮᱠᱴ ᱦᱩᱭᱩᱜ ᱜᱮᱭᱟ, ᱢᱮᱱᱠᱷᱟᱱ ᱨᱮᱠᱚᱨᱰ ᱵᱟᱝ ᱦᱩᱭᱩᱜ ᱠᱟᱱᱟ᱾ ᱚᱱᱟᱛᱮ ᱟᱯᱮᱧ ᱢᱮᱛᱟ ᱯᱮ ᱠᱟᱱᱟ, ᱱᱚᱝᱠᱟᱱᱟᱜ ᱫᱚ ᱟᱞᱚᱯᱮ ᱦᱟᱛᱟᱣ ᱛᱟᱵᱚᱱᱟ᱾ ᱦᱟᱛᱟᱣ ᱠᱚᱯᱮ ᱵᱳᱭᱟ ᱢᱟᱭᱤᱠ ᱧᱟᱢᱚᱜ ᱠᱟᱱᱟ ᱯᱟᱥᱮ ᱱᱤᱛᱚᱜ ᱞᱟᱜᱽᱵᱷᱟᱜᱽ 1000 ᱴᱟᱠᱟ ᱵᱷᱤᱛᱤᱨ ᱨᱮ ᱢᱮᱱᱟᱜᱼᱟ᱾ ᱴᱷᱤᱠ ᱜᱮᱭᱟ, ᱪᱮᱱᱮᱞ ᱥᱟᱵᱥᱠᱨᱟᱭᱤᱵ ᱛᱟᱞᱟᱝ ᱢᱮ, ᱞᱟᱭᱤᱠ᱾